ᱦᱳᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱠᱤᱪᱷᱤ ᱡᱟᱛᱨᱟ ᱨᱮᱱᱟᱜ ᱟᱯᱰᱮᱴ ᱱᱟᱦᱟᱜ᱾ ᱛᱚ ᱱᱚᱣᱟ ᱫᱚ ᱱᱟᱦᱟᱜ ᱤᱧ ᱞᱟᱹᱭᱮᱫ ᱛᱟᱵᱚᱱᱟ ᱦᱤᱨᱟᱹ ᱥᱟᱜᱚᱨ ᱚᱯᱮᱨᱟ ᱨᱮᱱᱟᱜ, ᱦᱤᱨᱟᱹ ᱥᱟᱜᱚᱨ ᱚᱯᱮᱨᱟ ᱡᱟᱛᱨᱟ ᱟᱯᱰᱮᱴ ᱱᱟᱦᱟᱜ ᱤᱧ ᱞᱟᱹᱭ ᱦᱚᱪᱚᱭᱮᱫ ᱛᱟᱵᱚᱱᱟ ᱦᱟᱸᱜ᱾ ᱛᱚ ᱦᱤᱨᱟᱹ ᱥᱟᱜᱚᱨ ᱚᱯᱮᱨᱟ ᱛᱮᱦᱮᱧ ᱫᱚ ᱱᱟᱦᱟᱜ ᱡᱟᱛᱨᱟᱭ ᱧᱮᱞ ᱦᱚᱪᱚ ᱵᱚᱱᱟ ᱵᱮᱛᱱᱚᱴᱤ ᱥᱩᱨ ᱜᱚᱨᱩᱲ ᱵᱚᱥᱟ ᱟᱨ ᱵᱟᱝ ᱡᱚᱜᱚᱨᱱᱟᱛᱷ ᱢᱮᱱᱛᱮ ᱦᱚᱸᱠᱚ ᱢᱮᱛᱟᱜ ᱠᱟᱱᱟ ᱱᱟᱦᱟᱜ᱾ ᱛᱚ ᱦᱤᱨᱟᱹ ᱥᱟᱜᱚᱨ ᱚᱯᱮᱨᱟ ᱫᱚ ᱛᱮᱦᱮᱧ ᱱᱚᱜᱼᱚ ᱱᱚᱣᱟ ᱡᱟᱭᱜᱟ ᱨᱮ ᱱᱟᱦᱟᱜ ᱡᱟᱛᱨᱟᱭ ᱧᱮᱞ ᱦᱚᱪᱚ ᱵᱚᱱᱟ᱾ ᱛᱚ ᱦᱤᱨᱟᱹ ᱥᱟᱜᱚᱨ ᱚᱯᱮᱨᱟ ᱫᱚ ᱱᱟᱦᱟᱜ ᱥᱮᱴᱮᱨ ᱴᱷᱤᱠ ᱟᱠᱟᱱᱟ ᱯᱩᱨᱟᱹ ᱛᱤᱠᱤᱱ ᱵᱮᱲᱟ ᱨᱮᱜᱮ ᱱᱟᱦᱟᱜ᱾ ᱛᱚ ᱠᱚᱢᱤᱴᱤ ᱠᱚ ᱚᱱᱟ ᱦᱤᱥᱟᱹᱵ ᱛᱮ ᱫᱟᱠᱟ ᱠᱚᱠᱚ ᱪᱚᱸᱫᱟ ᱞᱮᱜᱼᱟ᱾ ᱛᱚ ᱚᱸᱰᱮ ᱜᱮ ᱦᱟᱸᱜ ᱞᱮ ᱡᱚᱢ ᱠᱮᱜᱼᱟ᱾ ᱚᱱᱟ ᱠᱷᱟᱹᱛᱤᱨ ᱤᱧ ᱟᱯᱮ ᱥᱟᱱᱟᱢ ᱠᱚᱴᱷᱮᱱ ᱞᱟᱹᱭ ᱦᱚᱪᱚᱭᱮᱜᱼᱟ, ᱛᱚ ᱦᱤᱨᱟᱹ ᱥᱟᱜᱚᱨ ᱚᱯᱮᱨᱟ ᱯᱩᱨᱟᱹ ᱯᱟᱨᱯᱷᱮᱠᱴ ᱡᱟᱛᱨᱟ ᱯᱩᱲᱤᱭᱟᱹ ᱛᱮ, ᱢᱟᱱᱮ ᱜᱚᱨᱩᱲ ᱵᱚᱥᱟ ᱡᱟᱛᱨᱟ ᱯᱩᱲᱤᱭᱟᱹ ᱛᱮ ᱥᱮᱴᱮᱨ ᱴᱷᱤᱠ ᱩᱛᱟᱹᱨ ᱟᱠᱟᱱᱟᱭ᱾ ᱢᱚᱱᱮ ᱨᱮ ᱠᱟᱹᱡ ᱪᱩᱞᱩᱝ ᱦᱤᱫᱤᱡ ᱦᱚᱸ ᱟᱞᱚᱯᱮ ᱫᱚᱦᱚᱭᱟ, ᱯᱷᱩᱞ ᱠᱚᱱᱯᱷᱤᱰᱮᱱᱥ ᱠᱟᱛᱮ ᱦᱤᱡᱩᱜ ᱛᱟᱵᱚᱱ ᱯᱮ ᱡᱟᱛᱨᱟ ᱧᱮᱞ, ᱜᱚᱨᱩᱲ ᱵᱚᱥᱟ ᱡᱟᱛᱨᱟ ᱯᱩᱲᱤᱭᱟᱹ᱾ ᱛᱮᱦᱮᱧ ᱦᱤᱨᱟᱹ ᱥᱟᱜᱚᱨ ᱡᱟᱛᱨᱟ ᱧᱮᱞ ᱦᱚᱪᱚ ᱵᱚᱱᱟ᱾ ᱟᱡᱟᱜ ᱱᱤᱭᱟᱹ ᱥᱮᱨᱢᱟ ᱨᱮᱱᱟᱜ ᱥᱩᱯᱚᱨ ᱠᱷᱚᱱ ᱥᱩᱯᱚᱨ ᱵᱟᱢᱯᱟᱨ ᱦᱤᱴ ᱜᱟᱭᱟᱱ ᱫᱚ ᱦᱩᱭᱩᱜ ᱠᱟᱱ ᱛᱟᱭᱟ ᱡᱤᱣᱤ ᱢᱟ ᱞᱚᱜ ᱠᱟᱱ ᱫᱷᱚᱨᱚᱢ ᱥᱮᱸᱜᱮᱞ ᱛᱮ, ᱡᱤᱣᱤ ᱢᱟ ᱞᱚᱜ ᱠᱟᱱ ᱫᱷᱚᱨᱚᱢ ᱥᱮᱸᱜᱮᱞ ᱛᱮ᱾ ᱱᱚᱜᱼᱚ ᱱᱚᱣᱟ ᱵᱩᱦᱤ ᱱᱟᱜ ᱫᱮᱠᱷᱟᱣᱟ ᱦᱤᱨᱟᱹ ᱥᱟᱜᱚᱨ ᱚᱯᱮᱨᱟ᱾ ᱛᱚ ᱦᱤᱨᱟᱹ ᱥᱟᱜᱚᱨ ᱚᱯᱮᱨᱟ ᱱᱤᱭᱟᱹ ᱫᱷᱟᱣ ᱟᱹᱰᱤ ᱥᱩᱯᱟᱨ ᱥᱩᱯᱟᱨ ᱮᱠᱴᱚᱨ ᱤᱫᱤ ᱠᱟᱛᱮ ᱱᱟᱦᱟᱜ ᱡᱟᱛᱨᱟ ᱢᱟᱭ ᱥᱟᱡᱟᱣ ᱥᱟᱯᱲᱟᱣ ᱟᱠᱟᱫ ᱜᱮᱭᱟ᱾ ᱱᱚᱣᱟ ᱢᱟ ᱢᱟᱲᱟᱝ ᱵᱷᱤᱰᱤᱭᱳ ᱠᱚᱨᱮ ᱦᱚᱸᱧ ᱞᱟᱹᱭ ᱟᱠᱟᱫ ᱜᱮᱭᱟ᱾ ᱛᱚ ᱚᱱᱟᱛᱤᱧ ᱞᱟᱹᱭ ᱦᱚᱪᱚᱭᱮᱫ ᱛᱟᱵᱚᱱᱟ, ᱡᱟᱛᱨᱟ ᱧᱮᱞ ᱫᱚ ᱱᱤᱦᱟᱹᱛᱤ ᱦᱤᱡᱩᱜ ᱛᱟᱵᱚᱱ ᱯᱮ᱾ ᱡᱷᱚᱛᱚ ᱢᱟᱨᱮ ᱟᱨᱴᱤᱥᱴ ᱠᱚ ᱤᱫᱤ ᱠᱟᱛᱮ ᱜᱮ ᱢᱮᱱᱟᱜ ᱜᱮᱭᱟ᱾ ᱛᱚ ᱡᱟᱛᱨᱟ ᱠᱚᱫᱚ ᱱᱤᱭᱟᱹ 2024 ᱥᱟᱞ ᱨᱮ ᱡᱤᱣᱤ ᱢᱟ ᱞᱚᱜ ᱠᱟᱱ ᱫᱷᱚᱨᱚᱢ ᱥᱮᱸᱜᱮᱞ ᱛᱮ, ᱡᱤᱣᱤ ᱢᱟ ᱞᱚᱜ ᱠᱟᱱ ᱫᱷᱚᱨᱚᱢ ᱥᱮᱸᱜᱮᱞ ᱛᱮ, ᱱᱚᱜᱼᱚ ᱱᱚᱣᱟ ᱵᱩᱦᱤ ᱫᱚ ᱟᱹᱰᱤ ᱥᱩᱯᱟᱨ ᱦᱤᱴ ᱵᱩᱦᱤ ᱠᱟᱱᱟ᱾ ᱛᱚ ᱚᱠᱟ ᱞᱮᱠᱟ ᱡᱤᱣᱤ ᱫᱚ ᱞᱚᱜ ᱠᱟᱱᱟ ᱫᱷᱚᱨᱚᱢ ᱥᱮᱸᱜᱮᱞ ᱛᱮ, ᱫᱷᱚᱨᱚᱢ ᱥᱮᱸᱜᱮᱞ ᱛᱮ ᱡᱤᱣᱤ ᱫᱚ ᱪᱮᱫ ᱞᱮᱠᱟ ᱞᱚᱜ ᱠᱟᱱᱟ, ᱚᱱᱟ ᱨᱮᱱᱟᱜ ᱪᱮᱫ ᱞᱮᱠᱟᱨᱮ ᱡᱤᱣᱤ ᱫᱚ ᱞᱚᱜ ᱠᱟᱱᱟ, ᱢᱟᱱᱮ ᱪᱮᱫ ᱞᱮᱠᱟᱨᱮ ᱡᱤᱣᱤ ᱢᱟ ᱞᱚᱜ ᱠᱟᱱᱟ ᱫᱷᱚᱨᱚᱢ ᱥᱮᱸᱜᱮᱞ ᱛᱮ, ᱚᱱᱟ ᱨᱮᱱᱟᱜ ᱯᱷᱩᱞ ᱰᱤᱴᱮᱞᱥ ᱚᱱᱟ ᱡᱟᱛᱨᱟ ᱢᱟᱫᱽᱫᱷᱚᱢ ᱛᱮᱜᱮ ᱦᱟᱸᱜ ᱵᱚᱱ ᱵᱟᱲᱟᱭ ᱫᱟᱲᱮᱭᱟᱜᱼᱟ᱾ ᱛᱚ ᱡᱟᱛᱨᱟ ᱧᱮᱞ ᱫᱚ ᱱᱤᱦᱟᱹᱛᱤ ᱦᱤᱡᱩᱜ ᱛᱟᱵᱚᱱ ᱯᱮ, ᱥᱟᱱᱟᱢ ᱠᱚᱴᱷᱮᱱ ᱤᱧ ᱱᱮᱦᱚᱨᱚᱜ ᱠᱟᱱᱟ᱾ ᱛᱚ ᱦᱤᱨᱟᱹ ᱥᱟᱜᱚᱨ ᱟᱨ ᱢᱤᱫᱴᱟᱝ ᱮᱴᱨᱟᱠᱥᱚᱱ ᱠᱟᱛᱷᱟᱧ ᱞᱟᱹᱭ ᱟᱯᱮ ᱠᱟᱱ ᱛᱟᱵᱚᱱᱟ᱾ ᱛᱚ ᱚᱱᱟ ᱜᱚᱨᱩᱲ ᱵᱚᱥᱟ ᱡᱟᱛᱨᱟ ᱯᱩᱲᱤᱭᱟᱹ ᱨᱮᱫᱚ ᱛᱮᱦᱮᱧ ᱛᱟᱨᱟᱥᱤᱧ ᱵᱮᱲᱟ ᱱᱟᱦᱟᱜ ᱰᱷᱟᱹᱵᱩᱞ ᱛᱟᱢᱥᱟ ᱠᱚ ᱫᱚᱦᱚ ᱟᱠᱟᱫᱼᱟ᱾ ᱛᱚ ᱥᱟᱱᱟᱢ ᱠᱚᱜᱮ ᱦᱤᱡᱩᱜ ᱛᱟᱵᱚᱱ ᱯᱮ, ᱰᱷᱟᱹᱵᱩᱞ ᱛᱟᱢᱥᱟ ᱨᱮᱦᱚᱸ ᱵᱷᱟᱜᱽ ᱦᱟᱛᱟᱣ ᱛᱟᱵᱚᱱ ᱯᱮ ᱟᱨ ᱮᱱᱮᱡ ᱛᱟᱵᱚᱱ ᱯᱮ, ᱥᱮᱨᱮᱧ ᱛᱟᱵᱚᱱ ᱯᱮ᱾ ᱚᱱᱟᱜᱮ ᱡᱟᱛᱨᱟ ᱠᱚᱢᱤᱴᱤ ᱠᱚᱦᱚᱸ ᱟᱹᱰᱤ ᱠᱚ ᱮᱱᱮᱡ ᱥᱮᱨᱮᱧ ᱞᱮᱠᱷᱟᱱ ᱯᱮ ᱟᱹᱰᱤ ᱠᱚ ᱨᱟᱹᱥᱠᱟᱹᱜᱼᱟ, ᱟᱨ ᱚᱱᱟ ᱥᱟᱶᱛᱮ ᱟᱞᱮ ᱠᱚᱦᱚᱸ ᱞᱮ ᱨᱟᱹᱥᱠᱟᱹᱜᱼᱟ᱾ ᱛᱚ ᱛᱮᱦᱮᱧ ᱡᱟᱛᱨᱟ ᱦᱤᱨᱟᱹᱥᱟᱜᱚᱨ ᱚᱯᱮᱨᱟ ᱫᱚ ᱱᱟᱦᱟᱜ ᱛᱚ ᱥᱟᱱᱟᱢ ᱛᱮᱜᱮ ᱡᱷᱚᱛᱚ ᱦᱚᱲ ᱛᱮᱜᱮ ᱵᱚᱱ ᱧᱮᱞ ᱥᱚᱸᱜᱮᱭᱟ᱾ ᱟᱨ ᱚᱠᱚᱭ ᱠᱚ ᱡᱩᱫᱤ ᱤᱧ ᱥᱟᱞᱟᱜ ᱧᱮᱯᱮᱞ ᱧᱟᱯᱟᱢ ᱨᱚᱯᱚᱲ ᱥᱟᱱᱟᱭᱮᱫ ᱯᱮ ᱛᱟᱵᱚᱱ ᱠᱷᱟᱱ ᱫᱚ ᱛᱮᱦᱮᱧ ᱡᱟᱛᱨᱟ ᱦᱤᱡᱩᱜ ᱛᱟᱵᱚᱱ ᱯᱮ ᱜᱚᱨᱩᱲ ᱵᱚᱥᱟ, ᱚᱱᱟ ᱡᱚᱜᱚᱱᱱᱟᱛᱷ ᱡᱟᱛᱨᱟ ᱯᱩᱲᱤᱭᱟᱹ ᱛᱮ᱾ ᱛᱚ ᱧᱟᱯᱟᱢᱟᱵᱚᱱ, ᱧᱮᱯᱮᱞᱟᱵᱚᱱ, ᱨᱚᱯᱚᱲᱟᱵᱚᱱ, ᱡᱷᱚᱛᱚ ᱦᱚᱲ ᱛᱮ ᱢᱮᱥᱟ ᱠᱟᱛᱮ ᱯᱷᱩᱞ ᱵᱚᱱ ᱮᱱᱡᱚᱭᱟᱵᱚᱱ, ᱮᱱᱴᱟᱨᱴᱮᱱᱢᱮᱱᱴ ᱟᱵᱚᱱ᱾ ᱛᱚ ᱛᱮᱦᱮᱧᱟᱜ ᱵᱷᱤᱰᱤᱭᱳ ᱫᱚ ᱡᱟᱹᱥᱛᱤ ᱫᱚ ᱵᱟᱝ ᱢᱟᱲᱟᱝ ᱥᱟᱱᱟᱧ ᱠᱟᱱᱟ, ᱠᱟᱨᱚᱱ ᱵᱞᱚᱜ ᱵᱷᱤᱰᱤᱭᱳ ᱡᱟᱹᱥᱛᱤ ᱟᱫᱷᱟᱱ ᱦᱚᱲ ᱡᱟᱹᱥᱛᱤ ᱢᱟᱨᱟᱝ ᱢᱟᱱᱮ ᱜᱷᱟᱹᱲᱤᱡ, ᱡᱟᱹᱥᱛᱤ ᱴᱟᱭᱤᱢ ᱜᱷᱟᱹᱲᱤᱡ ᱵᱟᱝ ᱧᱮᱞ ᱥᱟᱱᱟ ᱠᱚᱣᱟ, ᱚᱱᱟᱛᱮ ᱥᱚᱨᱴ ᱨᱮᱜᱮ ᱱᱟᱦᱟᱜ ᱤᱧ ᱢᱩᱪᱟᱹᱫᱮᱜᱼᱟ᱾ ᱛᱚ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾